ᱚᱱᱠᱟ ᱠᱟᱛᱮ ᱜᱩᱪᱩᱢ ᱞᱟᱜᱟᱣ ᱠᱷᱟᱡ ᱛᱤᱱᱟᱹᱜ ᱢᱚᱡᱽ ᱟᱹᱭᱠᱟᱹᱜᱼᱟ᱾ ᱢᱳᱵᱟᱭᱤᱞ ᱵᱟᱢ ᱤᱢᱟᱹᱧ ᱠᱟᱱᱟ᱾ ᱦᱮᱞᱳ ᱜᱟᱛᱮ ᱠᱚ, ᱥᱟᱱᱟᱢ ᱠᱚ ᱜᱩᱰ ᱢᱚᱨᱱᱤᱝ, ᱟᱨ ᱟᱯᱮ ᱥᱟᱱᱟᱢ ᱠᱚ ᱥᱟᱹᱜᱩᱱ ᱥᱮᱛᱟᱜ ᱡᱚᱦᱟᱨ᱾ ᱟᱨ ᱜᱟᱛᱮ ᱠᱚ, ᱛᱮᱦᱮᱧ ᱫᱚ ᱱᱚᱛᱮᱧ ᱦᱮᱡ ᱠᱟᱱᱟ, ᱱᱚᱛᱮ ᱵᱟᱹᱭᱦᱟᱹᱲ ᱥᱮᱫ ᱤᱧ ᱦᱮᱡ ᱠᱟᱱᱟ᱾ ᱟᱨ ᱟᱫᱚ ᱠᱷᱟᱫᱽ ᱡᱟᱹᱨᱩᱲᱟ, ᱟᱨ ᱚᱸᱰᱮ ᱱᱟᱦᱟᱜ ᱢᱤᱫᱴᱮᱡ ᱞᱟᱹᱴᱩ ᱧᱚᱜ ᱱᱟᱦᱟᱜ ᱢᱮᱱᱟᱜᱼᱟ ᱱᱟᱦᱟᱜ᱾ ᱟᱫᱚ ᱚᱱᱟ ᱦᱚᱸ ᱢᱚᱡᱽ ᱫᱚ ᱢᱚᱡᱽ ᱜᱮᱭᱟ ᱦᱩᱲᱩ ᱫᱚ, ᱟᱫᱚ ᱮᱱᱦᱚᱸ ᱵᱚᱞᱮ ᱢᱤᱫ ᱫᱷᱚᱢ ᱫᱚ ᱞᱟᱜᱟᱣ ᱦᱩᱭᱩᱜᱼᱟ ᱠᱷᱟᱫᱽ, ᱪᱮᱫᱟᱜ ᱛᱮ ᱱᱤᱛᱚᱜ ᱟᱹᱣᱨᱤ ᱞᱮ ᱦᱮᱲᱦᱮᱫᱟ, ᱴᱷᱤᱠ ᱜᱮᱭᱟ, ᱚᱱᱟ ᱤᱭᱟᱹᱛᱮ ᱠᱷᱟᱫᱽ ᱠᱚ ᱵᱟᱞᱮ ᱞᱟᱜᱟᱣ ᱠᱟᱫᱟ᱾ ᱟᱨ ᱱᱚᱸᱰᱮᱱᱟᱜ ᱦᱚᱸ ᱟᱹᱰᱤ ᱢᱚᱡᱽ ᱜᱮᱭᱟ ᱦᱩᱲᱩ ᱫᱚ, ᱠᱟᱡᱟᱠ ᱢᱚᱲᱟ ᱵᱟᱲᱟᱣ ᱠᱟᱱᱟ, ᱯᱮ ᱧᱮᱞ ᱫᱟᱲᱮᱭᱟᱜᱼᱟ ᱱᱚᱜᱼᱚ ᱱᱚᱝᱠᱟ᱾ ᱟᱹᱰᱤ ᱮᱛᱟᱝ ᱮᱛᱟᱝ ᱠᱚ ᱨᱚᱦᱚᱭ ᱠᱟᱫᱟ ᱛᱚ, ᱚᱱᱟ ᱤᱭᱟᱹᱛᱮ ᱵᱚᱞᱮ ᱦᱩᱲᱩ ᱫᱚ ᱟᱹᱰᱤ ᱢᱚᱡᱽ ᱜᱮ ᱦᱩᱭ ᱠᱟᱱᱟ᱾ ᱛᱚ ᱜᱟᱛᱮ ᱠᱚ, ᱯᱷᱟᱭᱱᱟᱞᱤ ᱚᱸᱰᱮᱱᱟᱜ ᱠᱷᱮᱛ ᱠᱚᱧ ᱧᱮᱞ ᱵᱟᱲᱟ ᱠᱮᱫᱟ ᱟᱨ ᱰᱷᱚᱲᱚᱝ ᱠᱚᱧ ᱩᱫᱩᱜ ᱵᱟᱲᱟ ᱟᱫ ᱯᱮᱭᱟ᱾ ᱛᱚ ᱱᱤᱛ ᱢᱟ ᱡᱚᱛᱚ ᱞᱮ ᱨᱮᱰᱤ ᱴᱷᱤᱠ ᱠᱟᱫᱟ, ᱵᱚᱞᱮ ᱚᱸᱰᱮ ᱰᱷᱚᱲᱚᱝ ᱦᱚᱸᱞᱮ ᱟᱲᱮ ᱠᱮᱫᱟ ᱟᱨ ᱥᱟᱭᱨᱟ ᱠᱚᱦᱚᱸ ᱞᱮ ᱵᱮᱱᱟᱣ ᱨᱮᱰᱤ ᱠᱟᱫᱟ᱾ ᱟᱫᱚ ᱛᱤᱥ ᱱᱟᱜ ᱫᱟᱜᱟ, ᱡᱮᱭᱥᱮ ᱜᱮ ᱫᱟᱜᱟ ᱵᱟᱝ, ᱚᱱᱠᱟ ᱜᱮ ᱱᱚᱸᱰᱮ ᱞᱮ ᱟᱹᱜᱩᱭᱟ, ᱥᱟᱭᱨᱟ ᱠᱚᱞᱮ ᱟᱹᱜᱩᱭᱟ, ᱡᱷᱟᱹᱞᱤ ᱠᱚᱞᱮ ᱟᱹᱜᱩᱭᱟ ᱟᱨ ᱦᱟᱹᱠᱩ ᱞᱮ ᱡᱷᱟᱹᱞᱤ ᱠᱚᱣᱟ᱾ ᱟᱨ ᱟᱯᱮ ᱥᱟᱱᱟᱢ ᱠᱚ ᱱᱟᱦᱟᱜ ᱤᱧ ᱧᱮᱞ ᱦᱚᱪᱚ ᱯᱮᱭᱟ ᱱᱟᱦᱟᱜ ᱱᱚᱣᱟ ᱟᱵᱚᱣᱟᱜ ᱤᱭᱩᱴᱩᱵᱽ ᱪᱮᱱᱮᱞ ᱨᱮᱱ ᱛᱤᱱᱟᱹᱜ ᱢᱮᱢᱵᱟᱨ ᱠᱚ ᱠᱟᱱᱟ ᱯᱮ, ᱛᱤᱱᱟᱹᱜ ᱯᱷᱮᱢᱤᱞᱤ ᱠᱟᱱᱟ ᱯᱮ, ᱛᱚ ᱥᱟᱱᱟᱢ ᱱᱟᱦᱟᱜ ᱤᱧ ᱧᱮᱞ ᱦᱚᱪᱚ ᱯᱮᱭᱟ ᱱᱟᱦᱟᱜ᱾ ᱟᱨ ᱱᱟᱦᱟᱜ ᱵᱚᱞᱮ ᱪᱮᱫ ᱞᱮᱠᱟ ᱠᱚ ᱦᱟᱹᱠᱩ ᱠᱚ ᱡᱷᱟᱹᱞᱤᱜ ᱠᱟᱱᱟ᱾ ᱟᱫᱚ ᱮᱱᱛᱮᱫ ᱫᱟᱜ ᱜᱮ ᱮᱱᱛᱮᱫ ᱵᱟᱭ ᱫᱟᱜ ᱮᱫᱟ, ᱱᱤᱛ ᱫᱚ ᱱᱟᱦᱟᱜ ᱟᱹᱰᱤ ᱠᱟᱡᱟᱠ ᱦᱟᱹᱠᱩ ᱠᱚ ᱡᱷᱟᱹᱞᱤᱜᱼᱟ᱾ ᱦᱟᱹᱠᱩ ᱱᱚᱣᱟ ᱤᱭᱟᱹ ᱛᱮᱠᱚ ᱡᱷᱟᱹᱞᱤᱜᱼᱟ, ᱱᱤᱛᱚᱜ ᱟᱹᱰᱤ ᱠᱟᱡᱟᱠ ᱥᱤᱛᱩᱝ ᱠᱟᱫᱟ ᱛᱚ, ᱵᱚᱞᱮ ᱛᱤᱱᱟᱹᱜ ᱜᱮ ᱥᱤᱛᱩᱝᱟ ᱟᱨ ᱥᱤᱛᱩᱝ ᱛᱟᱭᱱᱚᱢ ᱵᱚᱞᱮ ᱫᱟᱜ ᱞᱮᱠᱷᱟᱡ ᱟᱹᱰᱤ ᱠᱟᱡᱟᱠ ᱠᱚ ᱡᱷᱟᱹᱞᱤᱜᱼᱟ᱾ ᱟᱫᱚ ᱫᱟᱜ ᱜᱮ ᱟᱹᱣᱨᱤ ᱫᱟᱜᱟ, ᱟᱨ ᱫᱟᱜ ᱞᱮᱠᱷᱟᱡ ᱱᱟᱦᱟᱜ ᱟᱫᱚᱢ ᱰᱷᱚᱲᱚᱝ ᱠᱚ ᱡᱚᱛᱚ ᱢᱟ ᱨᱮᱰᱤ ᱴᱷᱤᱠ ᱜᱮᱭᱟ᱾ ᱮᱱᱠᱷᱟᱱ ᱱᱟᱦᱟᱜ ᱥᱟᱭᱨᱟ ᱱᱟᱦᱟᱜ ᱟᱹᱜᱩ ᱦᱩᱭᱩᱜᱼᱟ ᱱᱟᱦᱟᱜ, ᱟᱨ ᱡᱷᱟᱹᱞᱤ ᱠᱚ ᱱᱟᱦᱟᱜ ᱟᱹᱜᱩ ᱦᱩᱭᱩᱜᱼᱟ, ᱟᱨ ᱚᱸᱰᱮ ᱦᱟᱹᱠᱩ ᱱᱟᱦᱟᱜ ᱜᱚᱡ ᱠᱚ ᱦᱩᱭᱩᱜᱼᱟ ᱱᱟᱦᱟᱜ, ᱟᱨ ᱟᱯᱮ ᱥᱟᱱᱟᱢ ᱠᱚ ᱱᱟᱦᱟᱜ ᱤᱧ ᱧᱮᱞ ᱦᱚᱪᱚ ᱯᱮᱭᱟ ᱱᱟᱦᱟᱜ᱾ ᱛᱚ ᱜᱟᱛᱮ ᱠᱚ, ᱛᱚ ᱵᱟᱞᱮ ᱦᱮᱲᱦᱮᱫ ᱟᱠᱟᱫ ᱛᱮ ᱛᱷᱚᱲᱟ ᱜᱟᱱ ᱱᱟᱦᱟᱜ ᱜᱟᱡᱟᱲ ᱧᱚᱜ ᱱᱟᱦᱟᱜ ᱠᱷᱮᱛ ᱠᱚ ᱱᱟᱦᱟᱜ ᱧᱮᱞᱚᱜ ᱠᱟᱱᱟ, ᱴᱷᱤᱠ ᱜᱮᱭᱟ᱾ ᱟᱨ ᱠᱷᱟᱫᱽ ᱦᱚᱸ ᱱᱟᱦᱟᱜ ᱤᱱᱟᱹᱜ ᱰᱷᱮᱨ ᱫᱚ ᱵᱟᱞᱮ ᱞᱟᱜᱟᱣ ᱠᱟᱫᱟ, ᱵᱟᱨ ᱫᱚᱢ ᱜᱟᱱ ᱯᱟᱥᱮᱡ ᱠᱷᱟᱫᱽ ᱞᱮ ᱞᱟᱜᱟᱣ ᱠᱟᱫᱟ, ᱢᱮᱱᱠᱷᱟᱱ ᱟᱨ ᱢᱤᱫ ᱫᱚᱢ ᱠᱷᱟᱫᱽ ᱨᱮᱭᱟᱜ ᱡᱟᱹᱨᱩᱲ ᱠᱟᱱᱟ, ᱪᱮᱫᱟᱜ ᱛᱮ ᱟᱹᱰᱤ ᱠᱚᱢᱡᱩᱨᱤ ᱜᱮᱭᱟ ᱦᱩᱲᱩ᱾ ᱟᱫᱚ ᱚᱱᱟ ᱤᱭᱟᱹᱛᱮ ᱱᱤᱛ ᱫᱚ ᱚᱲᱟᱜ ᱥᱮᱫ ᱜᱮ ᱱᱟᱦᱟᱜ ᱵᱚᱱ ᱪᱟᱞᱟᱜ ᱠᱟᱱᱟ ᱱᱟᱦᱟᱜ, ᱟᱨ ᱚᱱᱛᱮ ᱨᱮ ᱫᱟᱹᱛᱟᱹᱱᱤ ᱱᱟᱦᱟᱜ ᱵᱚᱱ ᱯᱮᱴᱮᱡᱟ ᱱᱟᱦᱟᱜ᱾ ᱫᱟᱹᱛᱟᱹᱱᱤ ᱯᱮᱴᱮᱡ ᱠᱟᱛᱮ ᱱᱟᱦᱟᱜ ᱱᱤᱛᱚᱜ ᱫᱟᱹᱛᱟᱹᱱᱤ ᱫᱟᱹᱛᱟᱹᱱᱤ ᱛᱮ ᱚᱲᱟᱜ ᱱᱟᱦᱟᱜ ᱪᱟᱞᱟᱜ ᱦᱩᱭᱩᱜᱼᱟ᱾ ᱟᱨ ᱚᱲᱟᱜ ᱥᱮᱭᱟᱜ ᱱᱟᱡᱟᱨᱟ ᱱᱟᱦᱟᱜ ᱤᱧ ᱩᱫᱩᱜ ᱟᱵᱚᱱᱟ ᱱᱟᱦᱟᱜ ᱛᱮᱦᱮᱧ ᱫᱚ, ᱴᱷᱤᱠ ᱜᱮᱭᱟ᱾ ᱚᱱᱟ ᱤᱭᱟᱹᱛᱮ ᱱᱚᱣᱟ ᱵᱞᱚᱜ ᱨᱮ ᱱᱟᱦᱟᱜ ᱠᱚᱱᱴᱤᱱᱤᱭᱩ ᱱᱟᱦᱟᱜ ᱛᱟᱦᱮᱱ ᱯᱮ᱾ ᱟᱨ ᱪᱮᱱᱮᱞ ᱨᱮ ᱱᱟᱦᱟᱜ ᱯᱮ ᱱᱟᱣᱟᱭ ᱠᱷᱟᱡ ᱪᱮᱱᱮᱞ ᱫᱚ ᱱᱟᱦᱟᱜ ᱯᱮ ᱥᱟᱵᱥᱠᱨᱟᱭᱤᱵᱟ, ᱵᱷᱤᱰᱤᱭᱳ ᱯᱮ ᱠᱩᱥᱤᱭᱟᱜ ᱠᱷᱟᱡ ᱵᱷᱤᱰᱤᱭᱳ ᱱᱟᱦᱟᱜ ᱯᱮ ᱞᱟᱭᱤᱠᱟ ᱟᱨ ᱯᱮ ᱠᱚᱢᱮᱱᱴᱟ᱾ ᱛᱚ ᱚᱱᱛᱮ ᱨᱮ ᱪᱟᱸᱫᱳ ᱵᱟᱵᱟ ᱱᱟᱦᱟᱜ ᱟᱹᱣᱨᱤ ᱨᱟᱠᱟᱵᱚᱜ ᱛᱟᱵᱚᱱᱟ, ᱴᱷᱤᱠ ᱜᱮᱭᱟ᱾ ᱢᱟᱱᱮ ᱛᱤᱦᱤᱧ ᱫᱚ ᱮᱠᱫᱚᱢ 4 ᱵᱟᱡᱮ ᱨᱤᱧ ᱵᱮᱨᱮᱫ ᱠᱟᱱᱟ᱾ ᱟᱹᱰᱤ ᱫᱤᱱᱟᱹᱢ ᱫᱤᱱ ᱢᱚᱛᱞᱚᱵ ᱟᱹᱰᱤ ᱞᱮᱴ ᱤᱧ ᱵᱮᱨᱮᱫᱚᱜ ᱠᱟᱱ ᱛᱟᱦᱮᱱᱟ, ᱟᱫᱚ ᱚᱱᱟᱛᱮ ᱛᱤᱦᱤᱧ ᱫᱚ ᱟᱞᱟᱨᱢ ᱤᱧ ᱫᱚᱦᱚ ᱞᱮᱫᱟ ᱢᱳᱵᱟᱭᱤᱞ ᱨᱮ, ᱟᱨ ᱮᱠᱫᱚᱢ 4 ᱵᱟᱡᱮ ᱜᱮ ᱥᱟᱰᱮᱭᱮᱱᱟ ᱚᱱᱟ ᱟᱞᱟᱨᱢ ᱜᱷᱟᱹᱲᱤ, ᱟᱨ 4 ᱵᱟᱡᱮ ᱜᱤᱧ ᱵᱮᱨᱮᱫ ᱮᱱᱟ᱾ ᱛᱚ ᱱᱚᱜᱼᱚᱭ ᱱᱚᱝᱠᱟ ᱥᱮᱛᱟᱜ ᱵᱮᱞᱟ ᱨᱮᱭᱟᱜ ᱱᱟᱡᱟᱨᱟ ᱯᱮ ᱧᱮᱞ ᱫᱟᱲᱮᱭᱟᱜᱼᱟ᱾ ᱟᱨ ᱪᱮᱫ ᱞᱮᱠᱟ ᱵᱷᱤᱭᱩ ᱱᱟᱦᱟᱜ ᱯᱮ ᱠᱩᱥᱤᱭᱟᱜ ᱠᱟᱱᱟ ᱥᱮ ᱵᱟᱝ, ᱵᱷᱤᱰᱤᱭᱳ ᱯᱮ ᱠᱩᱥᱤᱭᱟᱜ ᱠᱟᱱᱟ ᱥᱮ ᱵᱟᱝ ᱦᱟᱸᱜ? ᱟᱜᱟᱨ ᱯᱮ ᱠᱩᱥᱤᱭᱟᱜ ᱠᱷᱟᱡ ᱫᱚ ᱱᱟᱦᱟᱜ ᱞᱟᱭᱤᱠ ᱯᱮ, ᱠᱚᱢᱮᱱᱴ ᱯᱮ ᱟᱨ ᱪᱮᱱᱮᱞ ᱫᱚ ᱥᱟᱵᱥᱠᱨᱟᱭᱤᱵ ᱯᱮ᱾ ᱟᱨ ᱪᱚ ᱱᱟᱦᱟᱜ ᱵᱚᱱ ᱫᱟᱹᱛᱟᱹᱱᱤᱜ ᱠᱟᱱᱟ ᱱᱟᱦᱟᱜ᱾ ᱟᱨ ᱫᱟᱹᱛᱟᱹᱱᱤ ᱛᱮᱜᱮ ᱱᱟᱦᱟᱜ ᱚᱲᱟᱜ ᱵᱚᱱ ᱪᱟᱞᱟᱜᱼᱟ᱾ ᱚᱸᱰᱮ ᱵᱟᱹᱫᱽ ᱥᱮᱫ ᱱᱟᱦᱟᱜ ᱱᱟᱥᱮᱱᱟᱜ ᱚᱸᱰᱮ ᱧᱮᱞ ᱧᱚᱜᱟ, ᱩᱥᱠᱮ ᱵᱟᱫᱽ ᱫᱚ ᱰᱟᱭᱨᱮᱠᱴ ᱚᱲᱟᱜ ᱜᱮᱵᱚᱱ ᱪᱟᱞᱟᱜᱼᱟ᱾ ᱟᱨ ᱱᱚᱜᱼᱚ ᱱᱚᱝᱠᱟ ᱛᱮ ᱦᱚᱨ ᱢᱮᱱᱟᱜᱼᱟ, ᱯᱮ ᱧᱮᱞ ᱫᱟᱲᱮᱭᱟᱜ ᱠᱟᱱᱟ, ᱚᱸᱰᱮ ᱵᱟᱜᱟᱞ ᱨᱮ ᱜᱟᱹᱰᱭᱟᱹ ᱢᱮᱱᱟᱜᱼᱟ᱾ ᱚᱸᱰᱮ ᱜᱟᱹᱰᱭᱟᱹ ᱯᱮ ᱧᱮᱞ ᱫᱟᱲᱮᱭᱟᱜᱼᱟ᱾ ᱚᱱᱟ ᱦᱩᱲᱩ ᱨᱚᱦᱚᱭ ᱥᱚᱢᱚᱭ ᱱᱚᱣᱟ ᱜᱟᱹᱰᱭᱟᱹ ᱨᱮᱭᱟᱜ ᱛᱤᱱᱟᱹᱜ ᱫᱟᱜ ᱛᱟᱦᱮᱸ ᱠᱟᱱᱟ ᱵᱟᱝ, ᱡᱚᱛᱚ ᱫᱟᱜ ᱮᱠᱫᱚᱢ ᱵᱚᱞᱮ ᱦᱟᱹᱱᱤ ᱱᱟᱹᱭ ᱠᱚ ᱤᱫᱤ ᱪᱟᱵᱟ ᱠᱮᱫᱟ, ᱮᱠᱫᱚᱢ ᱯᱩᱨᱟᱹ ᱮᱠᱫᱚᱢ ᱨᱚᱦᱚᱲ ᱪᱟᱵᱟ ᱞᱮᱱᱟ᱾ ᱟᱨ ᱱᱤᱛᱚᱜ ᱫᱟᱜ ᱠᱟᱜ ᱛᱮ ᱱᱤᱛᱚᱜ ᱱᱚᱸᱰᱮ ᱯᱩᱨᱟᱹ ᱯᱮᱨᱮᱡ ᱟᱠᱟᱱᱟ, ᱵᱷᱚᱨᱯᱩᱨ ᱯᱮᱨᱮᱡ ᱟᱠᱟᱱᱟ᱾ ᱟᱨ ᱱᱚᱜᱼᱚ ᱱᱚᱣᱟ ᱠᱚᱨᱮ ᱧᱮᱞ ᱫᱟᱲᱮᱭᱟᱜ ᱯᱮ, ᱦᱚᱨ ᱱᱚᱜᱼᱚ ᱱᱚᱝᱠᱟ ᱛᱮ ᱞᱮ ᱪᱟᱞᱟᱜ ᱦᱤᱡᱩᱜ ᱠᱟᱱᱟ᱾ ᱦᱟᱱᱟ ᱱᱟᱠᱷᱟ ᱛᱮᱦᱚᱸ ᱦᱚᱨ ᱢᱮᱱᱟᱜ ᱜᱮᱭᱟ᱾ ᱛᱚ ᱜᱟᱛᱮ ᱠᱚ, ᱱᱚᱜᱼᱚᱭ ᱯᱷᱟᱭᱱᱟᱞᱤ ᱱᱚᱸᱰᱮᱧ ᱦᱮᱡ ᱮᱱᱟ, ᱵᱟᱹᱫᱽ ᱴᱷᱮᱡ ᱤᱧ ᱦᱮᱡ ᱟᱠᱟᱱᱟ᱾ ᱟᱨ ᱵᱟᱹᱫᱽ ᱴᱷᱮᱡ ᱦᱩᱲᱩ ᱫᱚ ᱱᱚᱜᱼᱚ ᱱᱚᱝᱠᱟ ᱦᱩᱭ ᱠᱟᱱᱟ, ᱯᱮ ᱧᱮᱞ ᱫᱟᱲᱮᱭᱟᱜᱼᱟ, ᱟᱹᱰᱤ ᱢᱚᱡᱽ ᱜᱮ ᱦᱩᱭ ᱠᱟᱱᱟ᱾ ᱱᱚᱜᱼᱚᱭ ᱱᱚᱣᱟᱴᱟᱜ ᱨᱮᱫᱚ ᱫᱟᱜ ᱢᱮᱱᱟᱜᱼᱟ, ᱱᱚᱣᱟᱴᱟᱜ ᱨᱮᱦᱚᱸ ᱫᱟᱜ ᱢᱮᱱᱟᱜᱼᱟ᱾ ᱟᱫᱚ ᱜᱚᱜᱚ ᱱᱟᱦᱟᱜ ᱪᱟᱞᱟᱣ ᱠᱟᱛᱮ ᱤᱧ ᱞᱟᱹᱭᱟ ᱵᱚᱞᱮ ᱫᱟᱜ ᱫᱚ ᱢᱮᱱᱟᱜ ᱜᱮᱭᱟ, ᱟᱜᱟᱨ ᱦᱮᱲᱦᱮᱫ ᱞᱟᱹᱜᱤᱫ ᱯᱟᱹᱴᱮᱢ ᱧᱟᱢ ᱠᱷᱟᱡ ᱫᱚ ᱧᱟᱢ ᱠᱚᱢ, ᱪᱮᱫᱟᱜ ᱛᱮ ᱦᱮᱲᱦᱮᱫ ᱫᱚ ᱡᱩᱛᱩᱜ ᱜᱮᱭᱟ᱾ ᱟᱨ ᱱᱚᱜᱼᱚ ᱱᱚᱣᱟᱴᱟᱜ ᱫᱚ ᱱᱟᱹᱠᱤᱡ ᱜᱷᱟᱥ ᱱᱟᱦᱟᱜ ᱡᱟᱹᱥᱛᱤ ᱫᱚ ᱢᱮᱱᱟᱜᱼᱟ, ᱯᱮ ᱧᱮᱞ ᱫᱟᱲᱮᱭᱟᱜᱼᱟ᱾ ᱟᱨ ᱱᱚᱜᱼᱚ ᱱᱚᱝᱠᱟ ᱯᱮ ᱧᱮᱞ ᱫᱟᱲᱮᱭᱟᱜᱼᱟ ᱟᱞᱮᱭᱟᱜ ᱠᱷᱮᱛ, ᱟᱞᱮᱭᱟᱜ ᱠᱷᱮᱛ ᱨᱮᱭᱟᱜ ᱱᱟᱡᱟᱨᱟ ᱱᱚᱜᱼᱚ ᱱᱚᱝᱠᱟ ᱯᱮ ᱧᱮᱞ ᱫᱟᱲᱮᱭᱟᱜᱼᱟ᱾ ᱢᱚᱛᱞᱚᱵ ᱱᱚᱣᱟ ᱫᱚ ᱯᱟᱥᱮᱡ ᱵᱟᱨ ᱫᱷᱚᱢ ᱜᱟᱱ ᱠᱷᱟᱫᱽ ᱞᱮ ᱞᱟᱜᱟᱣ ᱮᱫᱟ, ᱟᱫᱚ ᱮᱱᱦᱚᱸ ᱵᱟᱨ ᱫᱷᱚᱢ ᱨᱮᱦᱚᱸ ᱵᱟᱝ ᱞᱟᱹᱴᱩᱜ ᱠᱟᱱᱟ᱾ ᱱᱚᱣᱟᱴᱟᱜ ᱨᱮᱦᱚᱸ ᱫᱟᱜ ᱢᱮᱱᱟᱜ ᱜᱮᱭᱟ᱾ ᱟᱪᱪᱷᱟ, ᱯᱮᱭᱟ ᱨᱮ ᱫᱟᱜ ᱢᱮᱱᱟᱜᱼᱟ᱾ ᱮᱠ, ᱫᱩ, ᱛᱤᱱ, ᱪᱟᱨ, ᱯᱟᱸᱪ, ᱪᱷᱚ, ᱥᱟᱛ, ᱟᱴ, ᱱᱚ᱾ ᱱᱚᱰᱮ ᱴᱳᱴᱟᱞ ᱠᱷᱮᱛ ᱱᱚᱰᱮ ᱱᱚᱴᱤ ᱢᱮᱱᱟᱜᱼᱟ᱾ ᱱᱚᱜᱼᱚ ᱱᱚᱝᱠᱟ ᱠᱟᱹᱴᱤᱡ ᱠᱟᱹᱴᱤᱡ ᱴᱚᱯᱨᱟ ᱯᱮ ᱧᱮᱞ ᱫᱟᱲᱮᱭᱟᱜᱼᱟ᱾ ᱱᱚᱣᱟᱴᱟᱜ ᱨᱮᱦᱚᱸ ᱫᱟᱜ ᱫᱚ ᱢᱮᱱᱟᱜ ᱜᱮᱭᱟ, ᱱᱚᱣᱟ ᱞᱚᱴᱯᱚᱴ ᱵᱚᱞᱮ᱾ ᱟᱨ ᱱᱚᱜᱼᱚ ᱱᱚᱣᱟᱴᱟᱜ ᱨᱮᱦᱚᱸ ᱢᱮᱱᱟᱜ ᱜᱮᱭᱟ ᱱᱟᱦᱟᱜ᱾ ᱛᱚ ᱱᱤᱛᱚᱜ ᱦᱟᱱᱛᱮ ᱞᱟᱦᱟ ᱥᱮᱫ ᱱᱟᱦᱟᱜ ᱵᱚᱱ ᱪᱟᱞᱟᱜᱼᱟ ᱱᱟᱦᱟᱜ, ᱟᱨ ᱚᱱᱛᱮ ᱱᱟᱦᱟᱜ ᱧᱮᱞ ᱦᱚᱪᱚ ᱯᱮᱭᱟ ᱱᱟᱦᱟᱜ ᱚᱱᱛᱮᱱᱟᱜ ᱪᱮᱫ ᱞᱮᱠᱟ ᱦᱩᱲᱩ ᱠᱚ ᱦᱩᱭ ᱠᱟᱱᱟ ᱥᱮ ᱵᱟᱝ ᱦᱩᱭ ᱠᱟᱱᱟ, ᱟᱨ ᱫᱟᱜ ᱠᱚ ᱢᱮᱱᱟᱜᱼᱟ ᱥᱮ ᱵᱟᱹᱱᱩᱜᱼᱟ᱾ ᱱᱚᱜᱼᱚᱭ ᱱᱚᱛᱮ ᱯᱮᱭᱟ ᱢᱟᱵᱚᱱ ᱧᱮᱞ ᱠᱮᱫ, ᱯᱮᱭᱟ ᱨᱮᱢᱟ ᱯᱩᱨᱟᱹ ᱱᱤᱛᱚᱜ ᱫᱟᱜ ᱢᱟ ᱢᱮᱱᱟᱜ᱾ ᱟᱨ ᱱᱚᱜᱼᱚ ᱱᱚᱣᱟᱴᱟᱜ ᱨᱮᱦᱚᱸ ᱱᱟᱹᱠᱤᱡ ᱜᱷᱟᱥ ᱱᱟᱦᱟᱜ ᱢᱮᱱᱟᱜᱼᱟ, ᱴᱷᱤᱠ ᱜᱮᱭᱟ᱾ ᱟᱫᱚ ᱦᱟᱱᱟᱴᱟᱜ ᱱᱟᱦᱟᱜ ᱵᱚᱱ ᱧᱮᱞ ᱮᱫᱟ ᱱᱟᱦᱟᱜ, ᱦᱟᱱᱟᱴᱟᱜ ᱨᱮ ᱪᱮᱫ ᱞᱮᱠᱟ ᱱᱟᱦᱟᱜ ᱫᱟᱜ ᱢᱮᱱᱟᱜᱼᱟ ᱥᱮ ᱵᱟᱹᱱᱩᱜᱼᱟ᱾ ᱟᱨ ᱫᱟᱜ ᱢᱮᱱᱟᱜ ᱠᱷᱟᱡ ᱫᱚ ᱴᱷᱤᱠ ᱜᱮᱭᱟ, ᱜᱚᱜᱚ ᱱᱟᱦᱟᱜ ᱤᱧ ᱞᱟᱹᱭᱟ ᱱᱟᱦᱟᱜ, ᱤᱧ ᱢᱮᱛᱟᱭᱟ ᱫᱟᱜ ᱢᱮᱱᱟᱜ ᱜᱮᱭᱟ, ᱛᱚᱵᱮ ᱯᱟᱹᱴᱤᱢ ᱧᱟᱢ ᱠᱷᱟᱡ ᱫᱚ ᱧᱟᱢ ᱠᱚ ᱟᱨ ᱦᱮᱲᱦᱮᱫ ᱦᱚᱪᱚᱭ ᱢᱮ᱾ ᱛᱚ ᱱᱚᱣᱟᱴᱟᱜ ᱨᱮᱦᱚᱸ ᱦᱟᱞᱠᱟ ᱯᱷᱩᱞᱠᱟ ᱫᱟᱜ ᱫᱚ ᱵᱚᱞᱮ ᱢᱮᱱᱟᱜᱼᱟ᱾ ᱫᱟᱜ ᱵᱟᱝ ᱛᱟᱦᱮᱱ ᱠᱷᱟᱡ ᱫᱚ ᱦᱮᱲᱦᱮᱫ ᱵᱟᱝ ᱡᱩᱛᱩᱜᱼᱟ, ᱛᱚ ᱚᱱᱟ ᱫᱚ ᱞᱟᱹᱵᱤᱫ ᱜᱮ ᱵᱚᱞᱮ ᱫᱟᱜ ᱛᱟᱦᱮᱱ ᱠᱷᱟᱡ ᱫᱚ᱾ ᱜᱷᱟᱥ ᱠᱚ ᱮᱠᱫᱚᱢ ᱟᱹᱰᱤ ᱩᱥᱟᱹᱨᱟ ᱩᱥᱟᱹᱨᱟ ᱨᱟᱪᱟᱜᱚᱜᱼᱟ᱾ ᱱᱚᱣᱟᱴᱟᱜ ᱨᱮᱦᱚᱸ ᱫᱟᱜ ᱫᱚ ᱮᱠᱫᱚᱢ ᱪᱟᱵᱟ ᱜᱮᱭᱟ᱾ ᱱᱚᱣᱟᱴᱟᱜ ᱨᱮᱦᱚᱸ ᱫᱟᱜ ᱵᱟᱹᱱᱩᱜᱼᱟ᱾ ᱛᱚ ᱱᱚᱣᱟᱴᱟᱜ ᱨᱮ ᱫᱟᱜ ᱵᱟᱹᱱᱩᱜ ᱠᱷᱟᱡ ᱛᱚ ᱚᱱᱟ ᱠᱷᱚᱡ ᱪᱮᱛᱟᱱᱟᱜ ᱫᱚ ᱟᱨᱦᱚᱸ ᱫᱟᱜ ᱫᱚ ᱵᱟᱹᱱᱩᱜᱼᱟ ᱱᱤᱛᱚᱜ ᱫᱚ᱾ ᱪᱮᱛᱟᱱᱟᱜ ᱫᱚ ᱜᱷᱩᱴᱩ ᱜᱮᱭᱟ ᱛᱚ, ᱩᱥᱩᱞ ᱜᱮᱭᱟ᱾ ᱛᱚᱵᱮ ᱜᱟᱛᱮ ᱠᱚ, ᱱᱤᱛ ᱫᱚ ᱱᱚᱜᱼᱚᱭ ᱚᱲᱟᱜ ᱥᱮᱫ ᱤᱧ ᱥᱮᱴᱮᱨ ᱮᱱᱟ᱾ ᱟᱨ ᱚᱲᱟᱜ ᱥᱮᱫ ᱱᱟᱡᱟᱨᱟ ᱱᱚᱜᱼᱚᱭ ᱱᱚᱝᱠᱟ ᱯᱮ ᱧᱮᱞ ᱫᱟᱲᱮᱭᱟᱜᱼᱟ, ᱡᱚᱱᱰᱨᱟ ᱜᱚᱰᱟ ᱠᱚ ᱱᱚᱜᱼᱚ ᱱᱚᱝᱠᱟ ᱢᱮᱱᱟᱜᱼᱟ᱾ ᱟᱨ ᱱᱤᱛᱚᱜ ᱦᱟᱱᱛᱮ ᱵᱟᱹᱭᱦᱟᱹᱲ ᱥᱮᱫ ᱠᱷᱚᱱ ᱫᱚᱧ ᱦᱮᱡ ᱮᱱ ᱛᱟᱵᱚᱱᱟ᱾ ᱟᱨ ᱱᱚᱜᱼᱚᱭ ᱫᱟᱹᱛᱟᱹᱱᱤ ᱯᱮ ᱧᱮᱞ ᱫᱟᱲᱮᱭᱟᱜᱼᱟ, ᱫᱟᱹᱛᱟᱹᱱᱤ ᱜᱮᱨ ᱜᱮᱨ ᱛᱮᱧ ᱦᱮᱡ ᱮᱱᱟ᱾ ᱟᱨ ᱱᱚᱛᱮ ᱨᱮ ᱢᱤᱫ ᱦᱚᱲ ᱵᱚᱱ ᱧᱟᱢ ᱠᱮᱫᱮᱭᱟ, ᱚᱠᱟᱛᱮ ᱪᱟᱞᱟᱣ ᱞᱮᱱᱟ? ᱚᱠᱟ ᱠᱷᱚᱡ? ᱥᱮᱛᱟᱜ ᱥᱮᱛᱟᱜ᱾ ᱟᱨ ᱱᱚᱜᱼᱚ ᱱᱚᱝᱠᱟ ᱟᱞᱮᱭᱟᱜ ᱡᱚᱱᱰᱨᱟ ᱜᱚᱰᱟ ᱯᱮ ᱧᱮᱞ ᱫᱟᱲᱮᱭᱟᱜᱼᱟ, ᱡᱚᱱᱰᱨᱟ ᱵᱟᱲᱜᱮ᱾ ᱢᱳᱵᱟᱭᱤᱞ ᱵᱟᱢ ᱤᱢᱟᱹᱧ ᱠᱟᱱᱟ? ᱦᱮᱸ, ᱢᱳᱵᱟᱭᱤᱞ᱾ ᱛᱚ ᱱᱚᱜᱼᱚ ᱱᱚᱝᱠᱟ ᱱᱟᱡᱟᱨᱟ ᱯᱮ ᱧᱮᱞ ᱫᱟᱲᱮᱭᱟᱜᱼᱟ, ᱱᱚᱛᱮ ᱵᱟᱲᱜᱮ ᱥᱮᱭᱟᱜ ᱟᱰᱰᱟ ᱠᱟᱱᱟ, ᱴᱷᱤᱠ ᱜᱮᱭᱟ᱾ ᱵᱚᱞᱮ ᱟᱞᱮ ᱟᱹᱛᱩ ᱨᱮᱱ ᱛᱤᱱᱟᱹᱜ ᱠᱚᱲᱟ ᱢᱮᱱᱟᱜ ᱠᱚᱣᱟ, ᱠᱟᱹᱴᱤᱡ ᱥᱮ ᱞᱮᱠᱟ ᱞᱟᱹᱴᱩ ᱦᱟᱹᱵᱤᱡ, ᱛᱚ ᱟᱞᱮ ᱫᱚ ᱱᱚᱸᱰᱮ ᱞᱮ ᱦᱤᱡᱩᱜᱼᱟ ᱛᱤᱠᱤᱱ᱾ ᱛᱚ ᱱᱤᱛ ᱫᱚ ᱜᱟᱹᱭ ᱠᱚ ᱱᱟᱦᱟᱜ ᱠᱚ ᱤᱫᱤ ᱵᱟᱲᱟ ᱠᱚᱣᱟ, ᱜᱟᱹᱭ ᱠᱚ ᱟᱹᱜᱩ ᱠᱚᱣᱟ, ᱛᱚᱞ ᱵᱟᱲᱟ ᱠᱟᱛᱮᱫ, ᱫᱟᱠᱟ ᱠᱚ ᱡᱚᱢ ᱵᱟᱲᱟ ᱠᱟᱛᱮᱫ ᱟᱫᱚ ᱱᱚᱸᱰᱮ ᱞᱮ ᱨᱮᱥᱴᱟ ᱩᱞ ᱫᱟᱨᱮ ᱨᱮ᱾ ᱟᱨ ᱱᱚᱣᱟ ᱩᱞ ᱫᱟᱨᱮ ᱫᱚ ᱟᱞᱮᱭᱟᱜ ᱠᱟᱱ ᱜᱮᱭᱟ, ᱯᱮ ᱧᱮᱞ ᱫᱟᱲᱮᱭᱟᱜᱼᱟ, ᱱᱚᱜᱼᱚ ᱱᱚᱝᱠᱟ ᱢᱮᱱᱟᱜᱼᱟ᱾ ᱟᱫᱚ ᱱᱚᱣᱟ ᱯᱮᱭᱟ ᱩᱞ ᱫᱟᱨᱮ ᱯᱮ ᱧᱮᱞ ᱫᱟ ᱛᱚ, ᱱᱚᱣᱟ ᱯᱮᱭᱟ ᱩᱞ ᱫᱟᱨᱮ ᱨᱮᱭᱟᱜ ᱩᱞ ᱫᱚ ᱢᱮᱱᱟᱜᱼᱟ ᱮᱠᱫᱚᱢ ᱟᱹᱰᱤ ᱡᱚᱡᱚᱣᱟ᱾ ᱟᱨ ᱱᱚᱸᱰᱮ ᱜᱮ, ᱟᱨ ᱡᱟᱹᱥᱛᱤ ᱫᱚ ᱤᱧ ᱫᱚ ᱚᱠᱟ ᱴᱷᱮᱱ ᱤᱧ ᱫᱩᱲᱩᱵᱼᱟ, ᱪᱚᱞᱚ ᱱᱟᱦᱟᱜ ᱤᱧ ᱞᱟᱹᱭ ᱟᱵᱚᱱ ᱠᱟᱱᱟ, ᱦᱮᱸ᱾ ᱤᱧ ᱫᱚ ᱱᱚᱜᱼᱚ ᱱᱚᱣᱟ ᱨᱤᱧ ᱫᱩᱲᱩᱵᱼᱟ ᱡᱟᱹᱥᱛᱤ ᱫᱚ, ᱱᱚᱜᱼᱚ ᱱᱚᱣᱟ ᱨᱮ᱾ ᱱᱚᱜᱼᱚ ᱱᱚᱣᱟ ᱨᱤᱧ ᱫᱩᱲᱩᱵᱼᱟ, ᱱᱚᱣᱟ ᱨᱮ ᱟᱨ ᱦᱟᱱᱟ ᱨᱮ, ᱵᱟᱨᱭᱟ ᱠᱟᱱ ᱛᱤᱧᱟᱹ ᱫᱩᱲᱩᱵ ᱡᱟᱭᱜᱟ᱾ ᱛᱚ ᱱᱚᱸᱰᱮ ᱠᱷᱚᱡ ᱫᱩᱲᱩᱵ ᱠᱟᱛᱮ ᱱᱚᱜᱼᱚ ᱱᱚᱝᱠᱟ ᱫᱟᱹᱛᱟᱹᱱᱤ ᱵᱟᱲᱟᱜ ᱟᱵᱚᱱ ᱥᱮ ᱡᱟᱦᱟᱱᱟᱜ ᱢᱳᱵᱟᱭᱤᱞ ᱠᱚᱦᱚᱸ ᱵᱚᱱ ᱧᱮᱞ ᱵᱟᱲᱟᱭᱟ ᱱᱚᱜᱼᱚ ᱱᱚᱝᱠᱟ᱾ ᱜᱟᱛᱮ ᱠᱚ, ᱱᱚᱸᱰᱮ ᱢᱤᱫᱴᱮᱡ ᱥᱩᱠᱨᱤ ᱵᱚᱞᱚ ᱟᱠᱟᱱᱟ, ᱴᱷᱤᱠ ᱜᱮᱭᱟ᱾ ᱱᱚᱸᱰᱮ ᱡᱚᱱᱰᱨᱟ ᱜᱚᱰᱟ ᱨᱮ ᱫᱤᱱᱟᱹᱢ ᱫᱤᱱᱮ ᱦᱮᱞᱟᱜ ᱯᱟᱹᱨᱠᱟᱹᱣ ᱟᱠᱟᱱᱟ᱾ ᱥᱟᱱᱟᱢ ᱡᱚᱱᱰᱨᱟ ᱚᱸᱰᱮ ᱵᱷᱤᱸᱫᱟᱹᱲ ᱪᱟᱵᱟᱭᱮᱫᱟ, ᱟᱫᱚ ᱚᱱᱛᱮᱧ ᱞᱟᱜᱟ ᱤᱫᱤ ᱠᱟᱱᱟ ᱱᱟᱦᱟᱜ᱾ ᱦᱮᱲᱮ, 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 ᱦᱮᱴ! ᱯᱟᱹᱴᱷᱤ ᱥᱩᱠᱨᱤ ᱠᱟᱱᱟᱭ᱾ ᱟᱫᱚ ᱱᱤᱛᱚᱜ ᱪᱟᱪᱟ ᱛᱟᱠᱚ ᱟᱞᱮ ᱱᱚᱜᱼᱚ ᱱᱚᱝᱠᱟ ᱛᱮᱯᱮ ᱧᱮᱞ ᱫᱟᱲᱮᱭᱟᱜᱼᱟ, ᱡᱚᱱᱰᱨᱟ ᱮᱠᱫᱚᱢ ᱯᱩᱨᱟᱹ ᱵᱟᱹᱲᱤᱡ ᱪᱟᱵᱟᱣ ᱠᱟᱫᱟ, ᱯᱩᱨᱟᱹ ᱵᱟᱹᱲᱤᱡ᱾ ᱟᱨ ᱦᱚᱯᱚᱱ ᱜᱚ ᱛᱟᱠᱚ ᱦᱚᱸ ᱵᱟᱠᱚ ᱛᱟᱦᱮᱱ ᱠᱟᱱᱟ, ᱦᱮᱲᱦᱮᱫ ᱠᱚ ᱪᱟᱞᱟᱜ ᱠᱟᱱᱟ ᱫᱤᱱᱟᱹᱢ ᱫᱤᱱ, ᱟᱨ ᱦᱚᱯᱚᱱ ᱵᱟ ᱦᱚᱸ ᱦᱮᱲᱦᱮᱫ ᱮ ᱪᱟᱞᱟᱜ ᱠᱟᱱᱟ᱾ ᱟᱨ ᱱᱚᱜᱼᱚ ᱱᱚᱝᱠᱟ ᱡᱚᱱᱰᱨᱟ ᱯᱮ ᱧᱮᱞ ᱫᱟᱲᱮᱭᱟᱜᱼᱟ, ᱯᱩᱨᱟᱹ ᱠᱚ ᱵᱟᱹᱲᱤᱡ ᱪᱟᱵᱟᱣ ᱠᱟᱫᱟ᱾ ᱱᱩᱭ ᱡᱚᱱᱰᱨᱟ ᱯᱮ ᱤᱭᱟᱹ ᱫᱚᱯᱮ ᱧᱮᱞ ᱫᱟᱲᱮᱭᱟᱭᱟ, ᱥᱩᱠᱨᱤ ᱯᱮ ᱧᱮᱞ ᱫᱟᱲᱮᱭᱟᱭᱟ ᱱᱩᱭ᱾ ᱦᱮᱴ, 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 ᱦᱮᱸ, ᱚᱸᱰᱮᱢ ᱯᱟᱹᱨᱠᱟᱹᱣ ᱠᱟᱱᱟ, ᱦᱮᱸ? ᱦᱮᱴ᱾ ᱠᱚ ᱵᱟᱹᱲᱤᱡ ᱪᱟᱵᱟᱣ ᱠᱟᱫᱟ᱾ ᱪᱟᱪᱟ ᱛᱟᱠᱚᱣᱟᱜ ᱫᱚ ᱟᱹᱰᱤ ᱡᱟᱹᱥᱛᱤ ᱠᱚ ᱵᱟᱹᱲᱤᱡ ᱠᱟᱫᱟ, ᱧᱮᱞ ᱫᱟᱲᱮᱭᱟᱜᱼᱟ ᱯᱮ ᱱᱚᱜᱼᱚᱭ᱾ ᱦᱚᱯᱚᱱ ᱜᱚ ᱦᱚᱯᱚᱱ ᱵᱟ ᱦᱚᱸ ᱵᱟᱹᱠᱤᱱ ᱛᱟᱦᱮᱱᱟ, ᱦᱮᱲᱦᱮᱫ ᱠᱤᱱ ᱪᱟᱞᱟᱜᱼᱟ᱾ ᱟᱨ ᱱᱩᱭ ᱢᱤᱫᱴᱮᱡ ᱞᱟᱦᱟ ᱧᱚᱜ ᱢᱤᱫᱴᱮᱡ ᱵᱟᱹᱫᱷᱤᱭᱟᱹ ᱱᱚᱸᱰᱮ ᱦᱤᱡᱩᱜ ᱠᱟᱱ ᱛᱟᱦᱮᱱᱟ ᱟᱹᱰᱤ ᱠᱟᱡᱟᱠ᱾ ᱟᱫᱚ ᱢᱤᱫ ᱫᱤᱱ ᱜᱚᱡ ᱞᱮ ᱢᱮᱱ ᱞᱮᱫᱟ᱾ ᱟᱫᱚ ᱠᱚᱲᱟ ᱠᱚᱞᱮ ᱦᱚᱦᱚ ᱡᱟᱨᱣᱟᱭᱮᱱᱟ ᱟᱨ ᱞᱮ ᱢᱮᱱᱫᱟ, "ᱫᱮᱞᱟ ᱵᱚᱱ ᱜᱚᱡᱮᱭᱟ᱾" ᱟᱫᱚ ᱫᱟᱹᱲ ᱦᱚᱪᱚ ᱠᱮᱫᱮᱭᱟᱞᱮ, ᱟᱫᱚ ᱚᱲᱟᱜ ᱮ ᱫᱟᱹᱲ ᱤᱫᱤ ᱠᱮᱫᱟ, ᱟᱠᱚ ᱚᱲᱟᱜ᱾ ᱚᱠᱚᱭ ᱨᱮᱱ ᱥᱩᱠᱨᱤ ᱠᱟᱱᱟ ᱚᱸᱰᱮ ᱫᱟᱹᱲ ᱤᱫᱤ ᱠᱮᱫᱟ᱾ ᱟᱫᱚ ᱤᱱᱟᱹ ᱵᱚᱛᱚᱨ ᱛᱮ ᱩᱱᱠᱩ ᱠᱚ ᱛᱚᱞ ᱠᱮᱫᱮᱭᱟ᱾ ᱱᱚᱜᱼᱚ ᱱᱚᱝᱠᱟᱛᱮ ᱡᱚᱱᱰᱨᱟ ᱯᱮ ᱧᱮᱞ ᱫᱟᱲᱮᱭᱟᱜᱼᱟ ᱪᱮᱫ ᱞᱮᱠᱟ ᱠᱚ ᱵᱟᱹᱲᱤᱡ ᱪᱟᱵᱟᱣ ᱠᱟᱫᱟ᱾ ᱦᱳᱭ, ᱡᱟ ᱩᱰᱤᱡ ᱮᱢ ᱪᱟᱥ ᱠᱟᱜᱼᱟ ᱟᱨ ᱱᱚᱣᱟ ᱦᱚᱸᱠᱚ ᱡᱚᱢ ᱦᱚᱪᱚᱭᱟ᱾ ᱢᱟᱱᱮ ᱥᱩᱠᱨᱤ ᱢᱟᱹᱞᱤᱠ ᱩᱱᱠᱩ ᱦᱩᱫᱤᱥ ᱡᱟᱹᱨᱩᱲ ᱠᱟᱱᱟ᱾ ᱡᱮ ᱤᱱᱟᱹᱜ ᱠᱚᱥᱴᱚ ᱛᱮᱠᱚ ᱤᱭᱟᱹᱣ ᱠᱟᱫᱟ, ᱯᱩ ᱠᱟᱫᱟ ᱠᱚ, ᱮᱨ ᱠᱟᱫᱟ ᱠᱚ, ᱨᱚᱦᱚᱭ ᱠᱟᱫᱟ ᱠᱚ, ᱠᱚᱢ ᱥᱮ ᱠᱚᱢ ᱦᱩᱫᱤᱥ ᱠᱟᱛᱮ ᱛᱚᱞ ᱡᱟᱹᱨᱩᱲ ᱠᱟᱱᱟ ᱥᱩᱠᱨᱤ᱾ ᱛᱚ ᱜᱟᱛᱮ ᱠᱚ, ᱪᱚᱞᱚ ᱟᱪᱪᱷᱟ, ᱱᱤᱛᱚᱜ ᱛᱟᱞᱟ ᱵᱟᱲᱜᱮ ᱥᱮᱫ ᱦᱟᱸᱜ ᱤᱧ ᱤᱫᱤᱭᱮᱫ ᱵᱚᱱᱟ, ᱟᱨ ᱪᱮᱫ ᱞᱮᱠᱟ ᱥᱩᱠᱨᱤ ᱠᱚ ᱡᱚᱢ ᱠᱟᱫᱟ, ᱪᱮᱫ ᱞᱮᱠᱟ ᱠᱚ ᱵᱷᱤᱸᱫᱟᱹᱲ ᱵᱟᱲᱟᱣ ᱠᱟᱫᱟ᱾ ᱟᱨ ᱡᱚᱱᱰᱨᱟ ᱠᱚ ᱢᱤᱫ ᱵᱟᱨ ᱫᱚᱧ ᱧᱮᱞ ᱮᱫᱟ, ᱜᱟᱫᱟᱨ ᱫᱚ ᱜᱟᱫᱟᱨ ᱠᱟᱱᱟ᱾ ᱟᱫᱚ ᱦᱚᱞᱟ ᱢᱟᱦᱱᱫᱮᱨ ᱵᱟᱨᱭᱟ ᱯᱮᱭᱟᱧ ᱤᱫᱤ ᱞᱮᱫᱟ ᱯᱷᱚᱴ ᱠᱟᱛᱮ, ᱟᱫᱚ ᱡᱚᱢ ᱨᱮᱫᱚ ᱟᱹᱰᱤ ᱢᱚᱡᱟ ᱜᱮ ᱟᱹᱭᱠᱟᱹᱜ ᱠᱟᱱᱟ᱾ ᱟᱫᱚ ᱵᱟᱨᱭᱟ ᱜᱤᱫᱽᱨᱟᱹ ᱢᱮᱱᱟᱜ ᱠᱤᱱᱟ ᱟᱞᱮ ᱨᱮᱱ, ᱩᱱᱠᱤᱱ ᱜᱤᱫᱽᱨᱟᱹ ᱞᱟᱹᱜᱤᱫ ᱛᱷᱚᱲᱟ ᱜᱟᱱ ᱞᱮ ᱥᱟᱨᱮᱡ ᱠᱟᱫᱟ᱾ ᱟᱨ ᱱᱚᱜᱼᱚ ᱱᱚᱝᱠᱟ᱾ ᱟᱨ ᱛᱮᱦᱮᱧ ᱫᱚ ᱜᱟᱛᱮ ᱠᱚᱧ ᱧᱮᱞ ᱦᱚᱪᱚ ᱵᱚᱱᱟ ᱵᱚᱞᱮ ᱪᱮᱫ ᱠᱚᱞᱮ ᱪᱟᱥ ᱠᱟᱫᱟ, ᱪᱮᱫ ᱠᱚ, ᱡᱷᱤᱸᱜᱟᱹ ᱠᱚ ᱯᱟᱥᱮᱡ ᱢᱤᱫ ᱵᱟᱨ ᱢᱮᱱᱟᱜᱼᱟ, ᱡᱷᱤᱸᱜᱟᱹ ᱠᱚ ᱢᱮᱱᱟᱜᱼᱟ, ᱟᱨ ᱜᱷᱟᱸᱜᱽᱨᱟ ᱠᱚᱦᱚᱸ ᱢᱮᱱᱟᱜᱼᱟ᱾ ᱚᱱᱠᱟ ᱛᱮ ᱧᱮᱞᱚᱜ ᱠᱟᱱᱟ ᱦᱟᱞᱠᱟ ᱦᱟᱞᱠᱟ ᱜᱩᱪᱩ ᱵᱟᱲᱟᱣ ᱠᱟᱱᱟ᱾ ᱡᱟᱹᱲᱤ ᱫᱚ ᱟᱹᱰᱤ ᱫᱟᱹᱨᱭᱟᱹ ᱧᱚᱜ ᱮᱱᱟ, ᱡᱟᱹᱲᱤ ᱤᱱᱟᱹᱜ ᱫᱟᱹᱨᱭᱟᱹ ᱮᱨ ᱵᱟᱝ ᱠᱟᱱᱟ᱾ ᱟᱫᱚ ᱴᱷᱤᱠ ᱜᱮᱭᱟ, ᱪᱚᱞᱚ᱾ ᱟᱨ ᱦᱚᱞᱟ ᱢᱟᱦᱱᱫᱮᱨ ᱡᱷᱤᱸᱜᱟᱹ ᱛᱟᱦᱮᱸ ᱠᱟᱱᱟ, ᱟᱫᱚ ᱜᱚᱜᱚ ᱦᱚᱞᱟ ᱢᱟᱦᱱᱫᱮᱨ ᱮ ᱟᱹᱠᱷᱨᱤᱧ ᱠᱮᱫᱟ ᱥᱟᱨᱥᱟ ᱦᱟᱴ ᱨᱮ᱾ ᱥᱚᱱᱤᱪᱟᱨ ᱫᱤᱱ ᱦᱟᱴ ᱦᱩᱭᱩᱜ ᱠᱟᱱᱟ ᱟᱞᱮ ᱥᱩᱨ ᱨᱮ, ᱚᱸᱰᱮ ᱟᱹᱠᱷᱨᱤᱧ ᱠᱮᱫᱟ ᱛᱷᱚᱲᱟ ᱜᱟᱱ᱾ ᱤᱫᱤ ᱞᱮᱫᱟ᱾ ᱱᱚᱸᱰᱮ ᱜᱷᱟᱸᱜᱽᱨᱟ ᱢᱮᱱᱟᱜᱼᱟ, ᱱᱚᱸᱰᱮ ᱯᱮ ᱧᱮᱞ ᱫᱟᱲᱮᱭᱟᱜᱼᱟ, ᱱᱚᱣᱟ ᱜᱷᱟᱸᱜᱽᱨᱟ ᱠᱟᱱᱟ᱾ ᱱᱚᱣᱟ ᱫᱚ ᱡᱟᱹᱞᱤ ᱵᱟᱲᱟᱣ ᱠᱟᱱᱟ, ᱤᱱᱟᱹᱜ ᱫᱚ ᱵᱟᱝ ᱜᱟᱫᱟᱨ ᱠᱟᱱᱟ᱾ ᱱᱚᱜᱼᱚᱭ ᱯᱮ ᱧᱮᱞᱟ, ᱡᱟᱹᱞᱤ ᱵᱟᱲᱟᱣ ᱠᱟᱱᱟ, ᱟᱨ ᱢᱤᱫ ᱥᱚᱯᱛᱟ ᱠᱷᱟᱡ ᱜᱮ ᱯᱩᱨᱟᱹ ᱜᱟᱫᱟᱨᱚᱜᱼᱟ᱾ ᱚᱱᱟ ᱢᱤᱨᱩ ᱥᱮ ᱪᱤᱞᱤ ᱠᱚ ᱡᱚᱢ ᱮᱫᱟ, ᱯᱮ ᱧᱮᱞ ᱫᱟᱲᱮᱭᱟᱜᱼᱟ᱾ ᱱᱚᱜᱼᱚᱭ ᱢᱤᱨᱩ ᱠᱚ ᱡᱚᱢ ᱠᱟᱫᱟ, ᱱᱚᱜᱼᱚᱭ ᱢᱤᱨᱩ ᱪᱮᱬᱮ, ᱱᱚᱜᱼᱚᱭ ᱢᱤᱨᱩ ᱪᱮᱬᱮ ᱠᱚ ᱩᱰᱟᱹᱣ ᱦᱤᱡᱩᱜ ᱠᱟᱱᱟ ᱟᱨ ᱠᱚ ᱡᱚᱢ ᱮᱫᱟ᱾ ᱜᱷᱟᱸᱜᱽᱨᱟ ᱫᱚ ᱟᱹᱰᱤ ᱢᱚᱡᱽ ᱜᱮ ᱦᱩᱭ ᱠᱟᱱᱟ᱾ ᱱᱚᱜᱼᱚᱭ ᱱᱚᱜᱼᱚ ᱱᱚᱣᱟ ᱫᱚ ᱯᱩᱨᱟᱹ ᱮᱠᱫᱚᱢ ᱜᱟᱫᱟᱨ ᱠᱟᱱᱟ ᱦᱳ᱾ ᱜᱩᱪᱩ ᱯᱮ ᱧᱮᱞ ᱮᱫᱟ, ᱜᱩᱪᱩ ᱱᱚᱜᱼᱚᱭ ᱚᱱᱠᱟ ᱠᱟᱛᱮ ᱜᱩᱪᱩᱢ ᱞᱟᱜᱟᱣ ᱠᱷᱟᱡ ᱛᱤᱱᱟᱹᱜ ᱢᱚᱡᱽ ᱟᱹᱭᱠᱟᱹᱜᱼᱟ᱾ ᱜᱩᱪᱩ ᱯᱮ ᱧᱮᱞ ᱫᱟᱲᱮᱭᱟᱜᱼᱟ, ᱱᱚᱜᱼᱚ ᱱᱚᱝᱠᱟ ᱜᱩᱪᱩ ᱟᱨ ᱡᱚᱱᱰᱨᱟ ᱜᱩᱪᱩ᱾ ᱦᱚᱲ ᱜᱩᱪᱩ ᱫᱚ ᱵᱟᱝ ᱠᱟᱱᱟ, ᱵᱟᱠᱷᱟᱡ ᱵᱚᱞᱮ ᱦᱚᱲ ᱜᱩᱪᱩ ᱠᱟᱱᱟ, ᱦᱚᱲ ᱜᱩᱪᱩ ᱫᱚ ᱵᱟᱝ ᱠᱟᱱᱟ, ᱠᱚᱲᱟ ᱦᱚᱲᱟᱜ ᱜᱩᱪᱩ ᱫᱚ ᱵᱟᱝ ᱠᱟᱱᱟ, ᱴᱷᱤᱠ ᱜᱮᱭᱟ, ᱡᱚᱱᱰᱨᱟ ᱜᱩᱪᱩ ᱠᱟᱱᱟ᱾ ᱛᱚ ᱱᱚᱛᱮ ᱨᱮᱵᱚᱱ ᱫᱚᱦᱚ ᱠᱟᱜᱼᱟ᱾ ᱱᱚᱜᱼᱚ ᱱᱚᱣᱟ ᱫᱚ ᱯᱩᱸᱰ ᱜᱮᱭᱟ, ᱱᱚᱣᱟ ᱫᱚ ᱯᱩᱨᱟᱹ ᱦᱮᱸᱫᱮ ᱜᱮᱭᱟ᱾ ᱟᱨ ᱱᱚᱜᱼᱚ ᱱᱚᱰᱮ ᱯᱮ ᱧᱮᱞ ᱫᱟᱲᱮᱭᱟᱜᱼᱟ, ᱱᱚᱜᱼᱚ ᱱᱚᱰᱮ ᱢᱮᱱᱟᱜᱼᱟ, ᱱᱚᱰᱮ ᱜᱷᱟᱸᱜᱽᱨᱟ ᱢᱮᱱᱟᱜᱼᱟ᱾ ᱚᱠᱟ ᱥᱮᱫ ᱞᱮᱠᱟ ᱛᱮᱵᱚᱱ ᱪᱟᱞᱟᱜᱼᱟ? ᱟᱨ ᱱᱚᱛᱮ ᱨᱮ ᱪᱮᱫ ᱠᱚ ᱱᱟᱦᱟᱜ ᱢᱮᱱᱟᱜᱼᱟ ᱱᱟᱦᱟᱜ, ᱪᱚᱞᱚ ᱱᱟᱦᱟᱜ ᱵᱚᱱ ᱧᱮᱞ ᱮᱫᱟ ᱱᱟᱦᱟᱜ᱾ ᱱᱚᱛᱮ ᱨᱮ ᱠᱩᱸᱫᱽᱨᱤ ᱠᱚ ᱯᱟᱥᱮᱡ ᱢᱮᱱᱟᱜᱼᱟ, ᱠᱩᱸᱫᱽᱨᱤ ᱠᱚ ᱢᱮᱱᱟᱜᱼᱟ, ᱠᱟᱨᱞᱟ ᱠᱚ ᱢᱮᱱᱟᱜᱼᱟ᱾ ᱚᱸᱰᱮ ᱠᱟᱨᱞᱟ ᱢᱮᱱᱟᱜᱼᱟ, ᱯᱮ ᱧᱮᱞ ᱫᱟᱲᱮᱭᱟᱜᱼᱟ᱾ ᱚᱱᱟ ᱠᱚᱨᱮ ᱡᱚ ᱠᱟᱱᱟ, ᱱᱚᱜᱼᱚᱭ ᱠᱟᱨᱞᱟ ᱯᱮ ᱧᱮᱞ ᱫᱟᱲᱮᱭᱟᱜᱼᱟ, ᱱᱚᱜᱼᱚᱭ᱾ ᱟᱨ ᱱᱚᱸᱰᱮ ᱠᱩᱸᱫᱽᱨᱤ ᱯᱮ ᱧᱮᱞᱟ, ᱦᱳ, ᱠᱩᱸᱫᱽᱨᱤ ᱮᱠᱫᱚᱢ ᱯᱩᱨᱟᱹ ᱤᱭᱟᱹ ᱪᱟᱵᱟᱣ ᱠᱟᱱᱟ, ᱵᱤᱞᱤ ᱵᱤᱞᱤ ᱛᱮ ᱵᱤᱞᱤ ᱞᱤᱰᱩᱨ ᱪᱟᱵᱟᱣ ᱠᱟᱱᱟ, ᱟᱨᱟᱜ ᱪᱟᱵᱟᱣ ᱠᱟᱱᱟ ᱱᱚᱜᱼᱚᱭ᱾ ᱟᱨ ᱡᱷᱤᱸᱜᱟᱹ ᱱᱚᱜᱼᱚ ᱱᱚᱣᱟ ᱠᱚᱨᱮ ᱯᱮ ᱧᱮᱞᱟ, ᱢᱚᱛᱞᱚᱵ ᱡᱚᱛᱚ ᱜᱮ ᱟᱞᱮᱭᱟᱜ ᱫᱚ ᱡᱚᱢ ᱡᱤᱱᱤᱥ ᱢᱮᱱᱟᱜᱼᱟ, ᱩᱛᱩ ᱡᱤᱱᱤᱥ ᱢᱮᱱᱟᱜᱼᱟ᱾ ᱱᱚᱣᱟ ᱡᱷᱤᱸᱜᱟᱹ ᱯᱮ ᱧᱮᱞ ᱮᱫᱟ ᱱᱚᱜᱼᱚᱭ᱾ ᱟᱨ ᱱᱚᱣᱟ ᱱᱟᱠᱷᱟ ᱨᱮᱦᱚᱸ ᱡᱷᱤᱸᱜᱟᱹ ᱠᱚ ᱱᱟᱜ ᱵᱟᱦᱟ ᱵᱟᱲᱟᱣ ᱠᱟᱱᱟ᱾ ᱱᱚᱣᱟ ᱡᱷᱤᱸᱜᱟᱹ ᱦᱚᱸ ᱱᱟᱜ ᱟᱨ ᱢᱤᱫ ᱥᱚᱯᱛᱟᱦ 15 ᱫᱤᱱ ᱛᱮᱜᱮ ᱱᱟᱜ ᱥᱮ ᱡᱷᱤᱸᱜᱟᱹ ᱠᱟᱱᱟ᱾ ᱡᱷᱤᱸᱜᱟᱹ ᱫᱚ ᱡᱷᱤᱸᱜᱟᱹ ᱠᱟᱱ ᱜᱮᱭᱟ, ᱱᱤᱛᱚᱜ ᱵᱟᱦᱟᱜ ᱠᱟᱱᱟ ᱱᱤᱛᱚᱜ᱾ ᱟᱨ ᱠᱟᱨᱞᱟ, ᱠᱟᱹᱴᱤᱡ ᱠᱟᱹᱴᱤᱡ ᱠᱟᱨᱞᱟ ᱯᱮ ᱧᱮᱞ ᱫᱟᱲᱮᱭᱟᱜᱼᱟ᱾ ᱜᱩᱰᱢᱟᱹᱞ ᱠᱟᱨᱞᱟ, ᱠᱟᱹᱴᱤᱡ ᱠᱟᱨᱞᱟ᱾ ᱱᱚᱣᱟ ᱠᱟᱹᱴᱤᱡ ᱠᱟᱨᱞᱟ ᱫᱚ ᱢᱟᱱᱮ ᱟᱹᱰᱤ ᱠᱟᱡᱟᱠ ᱫᱟᱢᱚᱜᱼᱟ ᱦᱟᱹᱴᱭᱟᱹ ᱨᱮ᱾ ᱛᱩᱨᱟᱹᱛ ᱮᱢ ᱤᱫᱤ ᱞᱮᱠᱷᱟᱡ ᱛᱩᱨᱟᱹᱛ ᱠᱚ ᱦᱟᱛᱟᱣ ᱪᱟᱵᱟᱭᱟ᱾ ᱫᱮᱞᱟ ᱱᱤᱛᱚᱜ ᱵᱷᱤᱛᱨᱤ ᱥᱮᱫ ᱵᱚᱱ ᱪᱟᱞᱟᱜ ᱠᱟᱱᱟ᱾ ᱱᱚᱸᱰᱮ ᱞᱟᱦᱟ ᱱᱚᱸᱰᱮ ᱠᱟᱭᱨᱟ ᱱᱚᱸᱰᱮ ᱢᱮᱱᱟᱜᱼᱟ, ᱠᱟᱭᱨᱟ ᱫᱟᱨᱮ ᱱᱚᱸᱰᱮ ᱮᱠᱫᱚᱢ ᱤᱭᱟᱹ ᱪᱟᱵᱟᱣ ᱠᱟᱱᱟ, ᱡᱚ ᱡᱚ ᱛᱮ ᱞᱮᱣᱮᱫ ᱪᱟᱵᱟᱣ ᱠᱟᱱᱟ᱾